ᱜᱮᱜᱮᱨᱟ ᱥᱮ ᱪᱮᱫ ᱦᱳ? ᱦᱮᱸ? ᱢᱚᱪᱟ ᱫᱚᱢ ᱤᱭᱟᱹ ᱟᱠᱟᱫ ᱛᱟᱭᱟ? ᱱᱟᱥᱮᱭᱟᱜ ᱮᱢ ᱨᱚᱜ ᱟᱠᱟᱫ ᱛᱟᱭᱟ? ᱟᱨ ᱚᱠᱟᱨᱮᱢ ᱧᱟᱢ ᱠᱮᱫᱮᱭᱟ? ᱟᱨ ᱰᱟᱭᱨᱮᱠᱴ ᱮᱢ ᱥᱟᱵ ᱠᱮᱫᱮᱭᱟ ᱥᱮ? ᱟᱹᱰᱤ, ᱢᱟᱱᱮ, ᱦᱚᱯᱚᱱ ᱧᱚᱜ ᱜᱮᱭᱟ ᱱᱩᱭ ᱫᱚ, ᱦᱟᱝ? ᱟᱨ ᱞᱟᱹᱴᱩ ᱠᱚᱢᱟ ᱟᱹᱰᱤ ᱞᱟᱹᱴᱩ ᱞᱟᱹᱴᱩ ᱠᱚ ᱛᱟᱦᱮᱱᱟ᱾ ᱟᱢ ᱫᱚ ᱚᱠᱟ ᱨᱮᱱ ᱠᱟᱱᱟ? ᱵᱟᱲᱮᱛᱟᱨᱟ᱾ ᱚᱠᱟ ᱥᱮᱫ ᱨᱮ ᱦᱮᱱᱟᱜᱼᱟ? ᱚᱠᱟ ᱥᱮᱫ ᱦᱮᱱᱟᱜᱼᱟ? ᱚᱱᱮ ᱰᱟᱦᱞᱤ ᱪᱚᱠ ᱪᱮᱛᱟᱱ᱾ ᱟᱪᱪᱷᱟ᱾ ᱟᱨ ᱱᱚᱜᱼᱚᱭ ᱱᱤᱱᱟᱹᱜ ᱜᱟᱱ ᱯᱚᱭᱥᱟ ᱠᱚ ᱮᱢ ᱠᱟᱜ ᱢᱮᱭᱟ? ᱪᱚᱞᱚ ᱴᱷᱤᱠ ᱜᱮᱭᱟ᱾ ᱟᱫᱚ ᱱᱩᱭ ᱫᱚ ᱱᱚᱰᱮ ᱠᱷᱚᱡ ᱤᱫᱤ ᱠᱟᱛᱮᱢ ᱪᱤᱠᱟᱹᱭᱟ? ᱟᱲᱟᱜ ᱠᱟᱭᱟ ᱥᱮ? ᱟᱫᱚ ᱯᱩᱡᱟᱹ ᱠᱟᱛᱮ ᱜᱮ ᱟᱲᱟᱜ ᱦᱩᱭᱩᱜᱼᱟ᱾ ᱢᱚᱪᱟᱢ ᱨᱟᱲᱟ ᱠᱟᱛᱮ ᱟᱲᱟᱜ ᱠᱟᱛᱟᱭᱟ? ᱦᱮᱸ, ᱯᱩᱡᱟᱹ ᱠᱟᱛᱮ ᱜᱮ᱾ ᱯᱩᱡᱟᱹᱭᱟᱢ, ᱤᱥᱠᱮ ᱵᱟᱫᱮᱢ? ᱢᱤᱫᱴᱮᱡ ᱥᱤᱢ ᱞᱟᱜᱟᱣᱟ᱾ ᱦᱮᱸ᱾ ᱟᱨᱟᱜ ᱥᱤᱢ᱾ ᱴᱷᱤᱠ᱾ ᱟᱨ ᱥᱤᱸᱫᱩᱨ ᱞᱟᱜᱟᱣᱟ᱾ ᱦᱮᱸ᱾ ᱟᱨ ᱟᱜᱚᱨᱵᱟᱹᱛᱤ ᱞᱟᱜᱟᱣᱟ᱾ ᱛᱚᱵᱮ ᱩᱱᱤ ᱟᱹᱛᱤᱧᱟ᱾ ᱪᱟᱣᱞᱮ ᱠᱚ, ᱪᱤᱱᱤ ᱠᱚ, ᱛᱚᱵᱮ ᱤᱧ ᱟᱲᱟᱜᱟ᱾ ᱵᱩᱡᱷᱟᱹᱣ ᱵᱚᱞᱮ᱾ ᱟᱢ ᱫᱚ ᱵᱟᱢ ᱤᱥᱟᱹᱭᱟ? ᱟᱯᱮ ᱵᱩᱨᱩ ᱨᱮ ᱧᱮᱞ ᱠᱟᱜ ᱤᱥᱟᱹᱭ ᱠᱚ ᱛᱟᱦᱮᱱᱟ? ᱵᱟᱝ, ᱵᱟᱝ᱾ ᱵᱟᱢ ᱤᱥᱟᱹᱭᱟ? ᱪᱚᱞᱚ᱾ ᱢᱮᱱᱠᱷᱟᱱ ᱛᱷᱚᱲᱟ ᱠᱷᱟᱛᱨᱟ ᱧᱚᱜ ᱜᱮ ᱧᱮᱞ ᱠᱟᱱᱟ, ᱪᱤᱠᱟᱛᱮᱢ ᱥᱟᱵ ᱠᱮᱫᱮᱭᱟ ᱤᱱᱟᱹᱜ ᱢᱚᱴᱟ ᱵᱤᱧ ᱫᱚ? ᱟᱨ ᱟᱢᱟᱜ ᱠᱚ ᱧᱮᱞ ᱯᱮ᱾ ᱟᱪᱪᱷᱟ, ᱵᱤᱧᱟᱜ ᱚᱱᱟ ᱫᱚ ᱨᱟᱢᱟ ᱦᱩᱭᱱᱟ? ᱨᱟᱢᱟ᱾ ᱚᱱᱟ ᱫᱚ ᱨᱟᱢᱟ ᱠᱟᱱᱟ? ᱦᱮᱸ᱾ ᱛᱚ ᱟᱨᱦᱚᱸ ᱮᱴᱟᱜ ᱨᱟᱢᱟ ᱢᱮᱱᱟᱜ ᱛᱟᱭᱟ ᱥᱮ ᱱᱚᱰᱮ ᱢᱚᱛᱚ ᱜᱮ? ᱚᱸᱰᱮ ᱜᱮ? ᱢᱟᱱᱮ ᱟᱢ ᱱᱩᱭ ᱵᱤᱧ ᱵᱟᱵᱚᱫ ᱛᱮ ᱯᱩᱨᱟᱹᱢ ᱵᱟᱲᱟᱭᱟ, ᱦᱮᱸ? ᱛᱚ ᱵᱟᱲᱟ ᱦᱟᱢᱟᱞ ᱧᱮᱞᱮ ᱠᱟᱱᱟ ᱦᱳ᱾